ᱤᱧ ᱚᱱᱟ ᱟᱨᱴᱤᱥᱴ ᱥᱚᱝᱜᱚᱴᱷᱚᱱ ᱨᱮᱱ 1500 ᱥᱮ 1600 ᱜᱟᱱ ᱠᱚᱲᱟ ᱢᱮᱱᱟᱜ ᱞᱮᱭᱟ, ᱢᱮᱱᱠᱷᱟᱱ ᱡᱚᱛᱚ ᱱᱚᱛᱷᱤ ᱯᱚᱛᱨᱚ ᱥᱚᱨᱠᱟᱨᱟᱜ ᱦᱟᱛ ᱨᱮ ᱢᱮᱱᱟᱜᱼᱟ᱾ ᱟᱨ ᱟᱞᱮ ᱱᱚᱣᱟ ᱜᱮ ᱢᱤᱫᱴᱮᱱ ᱰᱤᱢᱟᱱᱰ ᱞᱮ ᱫᱚᱦᱚᱭᱟ ᱥᱚᱨᱠᱟᱨ ᱴᱷᱮᱱ, ᱛᱤᱱᱟᱹᱜ ᱫᱚ ᱟᱞᱮ ᱵᱷᱮᱨᱤᱯᱷᱤᱠᱮᱥᱚᱱ ᱠᱚᱲᱟ ᱥᱚᱨᱠᱟᱨᱟᱜ ᱦᱟᱛ ᱨᱮ ᱱᱚᱛᱷᱤ ᱯᱚᱛᱨᱚ ᱢᱮᱱᱟᱜ, ᱡᱟᱛᱮ ᱩᱱᱠᱩ ᱱᱚᱛᱷᱤ ᱯᱚᱛᱨᱚ ᱢᱮᱱᱟᱜ ᱦᱚᱲ ᱥᱮ ᱩᱱᱠᱩ ᱠᱚᱲᱟ ᱡᱟᱛᱮ ᱟᱠᱚᱣᱟᱜ ᱯᱨᱟᱯᱯᱚ ᱠᱷᱚᱱ ᱡᱟᱛᱮ ᱟᱞᱚ ᱠᱚ ᱵᱚᱧᱪᱤᱛᱚᱜ, ᱩᱪᱤᱛ ᱡᱟᱛᱮ ᱠᱚ ᱧᱟᱢ, ᱚᱱᱟᱜᱮ ᱟᱞᱮ ᱥᱚᱨᱠᱟᱨ ᱴᱷᱮᱱ ᱡᱟᱣᱜᱮ ᱫᱟᱹᱵᱤ ᱞᱮ ᱫᱚᱦᱚ ᱟᱹᱜᱩ ᱟᱠᱟᱫᱼᱟ᱾ ᱛᱮᱦᱮᱧ ᱚᱸᱰᱮ ᱡᱚᱭᱯᱩᱨ ᱵᱚᱞ ᱴᱟᱺᱰᱤ ᱨᱮ ᱞᱮ ᱡᱟᱣᱨᱟ ᱟᱠᱟᱱ ᱟᱞᱮ ᱢᱚᱬᱮ ᱜᱚᱴᱮᱡ ᱫᱚᱞ ᱥᱚᱝᱜᱚᱴᱷᱚᱱ ᱨᱮᱱ ᱢᱚᱦᱟᱥᱚᱭ ᱠᱚ ᱟᱨ ᱠᱚᱲᱟ ᱠᱚ᱾ ᱱᱚᱣᱟ ᱜᱮ ᱢᱚᱦᱟᱥᱚᱭ ᱠᱚ, ᱱᱚᱣᱟ ᱥᱚᱝᱜᱚᱴᱷᱚᱱ ᱨᱮᱱ ᱢᱚᱦᱟᱥᱚᱭ ᱠᱚ ᱱᱚᱣᱟ ᱜᱮ ᱱᱮᱦᱚᱨ ᱛᱟᱦᱮᱱ ᱠᱟᱱᱟ, ᱚᱠᱟᱴᱟᱜ ᱟᱞᱮ ᱵᱷᱮᱨᱤᱯᱷᱤᱠᱮᱥᱚᱱ ᱠᱚᱲᱟ ᱠᱚ ᱟᱞᱮ ᱞᱮ ᱵᱟᱫ ᱟᱠᱟᱱ, ᱚᱱᱟ ᱟᱹᱰᱤ ᱩᱥᱟᱹᱨᱟ ᱟᱞᱮ ᱚᱱᱟ ᱨᱮᱱᱟᱜ ᱟᱹᱰᱤ ᱩᱥᱟᱹᱨᱟ ᱥᱟᱞᱦᱟ ᱮᱢᱟᱣᱟᱞᱮ ᱡᱟᱹᱨᱩᱲᱟ᱾ ᱟᱨ ᱮᱱᱛᱮ ᱟᱞᱮ ᱛᱮᱦᱮᱧ ᱱᱚᱣᱟ ᱠᱚᱢᱤᱴᱤ ᱦᱚᱸᱞᱮ ᱵᱮᱱᱟᱣ ᱠᱮᱫᱟ, ᱟᱨ ᱢᱚᱦᱟᱥᱚᱭ ᱠᱚᱣᱟᱜ ᱠᱟᱹᱢᱤ ᱦᱚᱸᱞᱮ ᱧᱮᱞ ᱠᱮᱫᱟ ᱟᱭᱢᱟ ᱫᱤᱱ ᱠᱷᱚᱱ, ᱢᱮᱱᱠᱷᱟᱱ ᱟᱭᱢᱟ ᱫᱤᱱ ᱠᱚ ᱮᱲᱮ ᱞᱮᱫ ᱞᱮᱭᱟ᱾ ᱢᱟᱱᱮ ᱠᱟᱹᱢᱤ ᱢᱟ ᱪᱟᱞᱟᱜ ᱠᱟᱱᱟ, ᱪᱟᱞᱟᱜ ᱠᱟᱱᱟ, ᱢᱮᱱᱠᱷᱟᱱ ᱞᱟᱥ ᱨᱮᱞᱮ ᱵᱩᱡᱷᱟᱹᱣ ᱠᱮᱫᱟ, ᱞᱟᱥ ᱨᱮᱞᱮ ᱵᱩᱡᱷᱟᱹᱣ ᱠᱮᱫᱟ, ᱢᱟᱱᱮ ᱚᱠᱟᱴᱟᱜ 6 ᱛᱟᱹᱨᱤᱠᱷ ᱨᱮᱱᱟᱜ ᱚᱠᱟᱴᱟᱜ ᱠᱟᱹᱢᱤ ᱛᱟᱦᱮᱸ ᱞᱮᱱ, ᱥᱤᱮᱢ ᱟᱜ ᱚᱠᱟᱴᱟᱜ ᱟᱢ ᱥᱮᱨᱤᱢᱚᱱᱤ ᱛᱟᱦᱮᱸ ᱞᱮᱱ, ᱚᱸᱰᱮ ᱥᱤᱮᱢ ᱰᱟᱭᱨᱮᱠᱴ ᱮ ᱨᱚᱲ ᱠᱮᱫᱟ, ᱢᱟᱱᱮ 1182 ᱡᱚᱱ ᱠᱚ ᱧᱟᱢᱟ ᱥᱴᱟᱭᱯᱮᱱᱰ ᱛᱮ 3 ᱵᱚᱪᱷᱚᱨ ᱟᱨ 4 ᱞᱟᱠᱷ ᱴᱟᱠᱟ᱾ ᱢᱮᱱᱠᱷᱟᱱ ᱟᱞᱮ ᱚᱱᱟᱨᱮ ᱟᱹᱰᱤ ᱚᱥᱚᱱᱛᱩᱥᱴᱤ ᱜᱮᱭᱟᱞᱮ᱾ ᱮᱱᱛᱮ ᱟᱞᱮᱭᱟᱜ ᱵᱷᱮᱨᱤᱯᱷᱤᱠᱮᱥᱚᱱ ᱦᱚᱲ ᱢᱟᱱᱮ 1500 ᱠᱷᱚᱱ 1400 ᱵᱷᱤᱛᱤᱨ ᱨᱮ ᱢᱮᱱᱟᱜ ᱞᱮᱭᱟ᱾ ᱟᱨ ᱟᱞᱮ ᱞᱮ ᱠᱷᱚᱡᱚᱜ ᱠᱟᱱᱟ ᱛᱤᱱᱟᱹᱜ ᱫᱚ ᱵᱷᱮᱨᱤᱯᱷᱤᱠᱮᱥᱚᱱ ᱦᱩᱭ ᱟᱠᱟᱱ ᱠᱚᱲᱟ ᱠᱚ, ᱩᱱᱠᱩ ᱡᱮᱢᱚᱱ ᱚᱱᱟ ᱚᱫᱷᱤᱠᱟᱨ ᱠᱷᱚᱱ ᱞᱮ ᱵᱟᱞᱮ ᱵᱚᱧᱪᱤᱛᱚᱜ, ᱟᱨ ᱩᱱᱠᱩ ᱪᱮᱫ ᱞᱮᱠᱟ ᱠᱚ ᱧᱟᱢᱟ ᱚᱱᱟ ᱡᱮᱢᱚᱱ ᱞᱮ ᱧᱟᱢ, ᱚᱱᱟ ᱟᱥ ᱟᱞᱮᱭᱟᱜ ᱢᱟᱱᱮ ᱞᱮ ᱫᱚᱦᱚᱭᱮᱫᱟ ᱥᱚᱨᱠᱟᱨ ᱴᱷᱮᱱ᱾ ᱟᱨ ᱟᱞᱮᱨᱮᱱ ᱚᱠᱚᱭ ᱠᱚ ᱪᱟᱞᱟᱣ ᱵᱟᱱᱟᱣ ᱠᱚ ᱢᱚᱦᱟᱥᱚᱭ ᱠᱚ ᱛᱟᱦᱮᱸ ᱞᱮᱱ, ᱥᱮ ᱱᱤᱛᱚᱜ AWDC ᱨᱮᱱ ᱪᱤᱯ ᱠᱚ ᱦᱩᱭ ᱠᱟᱱ, EM ᱠᱚ ᱦᱩᱭ ᱠᱟᱱ, ᱩᱱᱠᱩ ᱡᱮᱢᱚᱱ ᱠᱚ ᱜᱚᱲᱚ ᱞᱮ, ᱥᱟᱯᱳᱨᱴ ᱞᱮ, ᱟᱨ ᱮᱱᱠᱟᱛᱮ ᱟᱞᱮᱭᱟᱜ ᱱᱚᱣᱟ ᱚᱠᱟᱴᱟᱜ ᱫᱟᱹᱵᱤ, ᱚᱱᱟ ᱡᱮᱢᱚᱱ ᱞᱮ ᱯᱩᱨᱟᱹᱣ ᱫᱟᱲᱮᱭᱟᱜ᱾ ᱟᱞᱮ 1500 ᱠᱷᱚᱱ ᱤᱱᱠᱟᱹ ᱜᱮ ᱟᱥᱯᱟᱥ᱾ ᱢᱮᱱᱟᱜᱼᱟ ᱥᱮ ᱪᱮᱫ? ᱛᱮᱦᱮᱧ ᱫᱚ ᱱᱚᱣᱟ ᱴᱟᱭᱤᱢ ᱴᱮᱵᱚᱞ ᱫᱚ ᱵᱟᱞᱮ ᱯᱷᱤᱠᱥ ᱠᱟᱜᱼᱟ᱾ ᱮᱱᱛᱮ ᱛᱮᱦᱮᱧ ᱟᱞᱮ ᱚᱠᱟᱴᱟᱜ ᱱᱚᱣᱟ ᱟᱹᱫᱤᱵᱟᱹᱥᱤ, ᱮᱠᱥ ᱟᱹᱫᱤᱵᱟᱹᱥᱤ ᱢᱟᱱᱮ ᱯᱷᱟᱭᱤᱵᱷ ᱢᱤᱞᱤᱴᱟᱱᱥ ᱜᱨᱩᱯ ᱢᱟᱱᱮ ᱢᱤᱫᱴᱮᱱ ᱠᱳᱚᱨᱰᱤᱱᱮᱥᱚᱱ ᱠᱚᱢᱤᱴᱤ ᱞᱮ ᱵᱮᱱᱟᱣ ᱠᱮᱫᱟ᱾ ᱚᱱᱟ ᱫᱚ ᱠᱳᱵᱨᱟ, BCF, ᱟᱞᱱᱟ, ᱟᱯᱟ, STF, ᱟᱨ ᱱᱚᱣᱟ ᱫᱚ ᱠᱳᱚᱨᱰᱤᱱᱮᱥᱚᱱ ᱠᱚᱢᱤᱴᱤ ᱨᱮ ᱱᱩᱠᱩ ᱠᱚ ᱛᱟᱦᱮᱱᱟ᱾ ᱟᱨ ᱚᱱᱟ ᱥᱮᱫ ᱞᱮᱠᱟ ᱛᱮᱜᱮ ᱟᱞᱮ ᱥᱚᱨᱠᱟᱨ ᱴᱷᱮᱱ ᱚᱠᱟᱴᱟᱜ ᱜᱟᱯᱟᱞᱢᱟᱨᱟᱣ ᱞᱮ ᱫᱚᱦᱚᱭᱟ, ᱚᱱᱟ ᱦᱚᱛᱮ ᱛᱮᱞᱮ ᱫᱚᱦᱚᱭᱟ᱾ ᱟᱨ ᱯᱚᱨᱡᱟᱭ ᱠᱨᱚᱢᱮ ᱟᱞᱮᱭᱟᱜ ᱚᱠᱟᱴᱟᱜ ᱫᱟᱹᱵᱤ ᱠᱚ ᱢᱮᱱᱟᱜ, ᱚᱱᱟ ᱟᱞᱮ ᱢᱤᱢᱤᱫ ᱜᱚᱴᱮᱡ ᱠᱟᱹᱢᱤ ᱞᱮᱠᱟᱛᱮ ᱞᱮ ᱤᱭᱟᱹᱭᱟ᱾ ᱡᱩᱫᱤ ᱚᱱᱟ ᱞᱮᱠᱟᱛᱮ ᱡᱟᱦᱟᱱᱟᱜ ᱥᱚᱨᱠᱟᱨ ᱫᱟᱭᱤᱛᱛᱚ ᱜᱩᱨᱩᱛᱛᱚ ᱵᱟᱭ ᱦᱟᱛᱟᱣᱟ, ᱮᱸᱰᱮᱠᱷᱟᱱ ᱟᱞᱮ DC office ᱫᱷᱟᱨᱱᱟ, ᱵᱚᱱᱫᱚ ᱠᱚᱞ, ᱚᱱᱟ ᱠᱚ ᱟᱞᱮ ᱞᱮ ᱵᱟᱫᱽᱫᱷᱚᱜᱼᱟ᱾ ᱚᱱᱟᱛᱮ ᱟᱞᱮ ᱡᱮᱢᱚᱱ ᱱᱚᱣᱟ ᱠᱚ ᱵᱟᱝ ᱤᱭᱟᱹ ᱠᱟᱛᱮ ᱢᱚᱦᱟᱥᱚᱭ ᱠᱚ ᱞᱮ ᱱᱮᱦᱚᱨ ᱠᱚ ᱠᱟᱱᱟ, ᱱᱚᱣᱟ ᱟᱞᱮ ᱠᱚ ᱜᱚᱲᱚ ᱞᱮ ᱟᱨ ᱱᱚᱣᱟ ᱚᱠᱟᱴᱟᱜ ᱚᱥᱩᱵᱤᱫᱷᱟ ᱠᱷᱚᱱ ᱠᱚ ᱵᱟᱧᱪᱟᱣ ᱠᱟᱞᱮ᱾ ᱟᱯᱮ ᱪᱮᱫ ᱠᱚ ᱰᱤᱢᱟᱱᱰ ᱢᱮᱱᱟᱜ ᱛᱟᱯᱮᱭᱟ? ᱟᱞᱮ ᱮᱴᱟᱜ ᱪᱮᱫ ᱦᱚᱸ ᱰᱤᱢᱟᱱᱰ ᱵᱟᱹᱱᱩᱜ ᱛᱟᱞᱮᱭᱟ᱾ ᱟᱞᱮ ᱯᱟᱸᱪᱴᱤ ᱥᱚᱝᱜᱚᱴᱷᱚᱱ ᱨᱮᱱ 1400 1500 ᱠᱚᱲᱟ ᱦᱮᱱᱟᱜ ᱠᱚᱣᱟ ᱵᱷᱮᱨᱤᱯᱷᱤᱠᱮᱥᱚᱱ, ᱩᱱᱠᱩ ᱡᱮᱢᱚᱱ ᱟᱠᱚᱣᱟᱜ ᱚᱫᱷᱤᱠᱟᱨ ᱠᱷᱚᱱ ᱵᱟᱠᱚ ᱵᱚᱧᱪᱤᱛᱚᱜ᱾ ᱛᱚ ᱛᱮᱦᱮᱧ ᱫᱚᱦᱲᱟ ᱛᱮ ᱟᱨᱚ ᱢᱤᱫᱴᱮᱱ ᱨᱚᱲ ᱡᱚᱝᱟᱜ ᱢᱮᱱᱟᱜ ᱛᱟᱞᱮᱭᱟ᱾ ᱟᱞᱮᱭᱟᱜ ᱚᱠᱟᱴᱟᱜ ᱦᱚᱞᱟᱱᱚᱜ ᱪᱮᱫ ᱵᱟᱨ ᱛᱟᱦᱮᱸ ᱠᱟᱱᱟ? ᱛᱟᱹᱨᱤᱠᱷ ᱥᱩᱠᱚᱞᱵᱟᱨ ᱫᱤᱱ ᱚᱠᱟᱴᱟᱜ ᱱᱚᱣᱟ AWDC ᱨᱮᱱ EM ᱵᱤᱞᱤᱭᱟᱢ ᱴᱩᱰᱩ ᱢᱚᱦᱟᱥᱚᱭ ᱚᱠᱟᱴᱟᱜ ᱠᱚᱢᱮᱱᱴ ᱮ ᱮᱢ ᱠᱮᱫ, ᱢᱟᱱᱮ ᱚᱠᱚᱭ ᱠᱚ ᱵᱷᱮᱨᱤᱯᱷᱤᱠᱮᱥᱚᱱ ᱠᱚᱲᱟ ᱪᱮᱛᱟᱱ ᱨᱮ, ᱢᱮᱱᱠᱷᱟᱱ ᱚᱱᱟ ᱫᱚ ᱟᱞᱮ ᱞᱟᱹᱜᱤᱫ ᱫᱚ ᱟᱹᱰᱤ ᱫᱩᱨᱵᱷᱟᱜᱽᱜᱚ ᱜᱮᱭᱟ᱾ ᱮᱱᱛᱮ ᱟᱞᱮ ᱥᱚᱝᱜᱨᱟᱢᱤ ᱦᱚᱲ ᱠᱟᱱᱟᱞᱮ, ᱟᱨ ᱱᱚᱣᱟ ᱫᱚ ᱟᱞᱮ ᱛᱤᱥ ᱦᱚᱸ ᱵᱟᱞᱮ ᱟᱸᱜᱚᱪ ᱫᱟ ᱡᱮ ᱟᱹᱰᱤ ᱩᱥᱟᱹᱨᱟ ᱛᱮ ᱧᱟᱢᱚᱜ ᱥᱚᱨᱠᱟᱨ ᱴᱷᱮᱱ ᱠᱷᱚᱱ ᱚᱱᱟ ᱯᱚᱭᱥᱟ᱾ ᱚᱱᱟ ᱫᱚ ᱢᱚᱴᱷᱮ ᱦᱚᱸ ᱱᱚᱣᱟ ᱪᱮᱛᱟᱱ ᱨᱮ ᱟᱞᱮ ᱞᱮ ᱵᱤᱨᱳᱫᱷ ᱤᱫᱤᱭᱟ᱾ ᱢᱮᱱᱠᱷᱟᱱ ᱱᱚᱝᱠᱟᱱ ᱥᱚᱦᱚᱡ ᱥᱚᱨᱚᱞ ᱠᱟᱛᱷᱟ ᱫᱚ ᱠᱚᱲᱟ ᱠᱚ ᱵᱟᱝ ᱞᱮ ᱢᱮᱛᱟᱣ ᱠᱚ ᱡᱚᱲᱟ᱾ ᱮᱱᱛᱮ ᱟᱞᱮ ᱡᱚᱛᱚ ᱞᱮ ᱵᱟᱰᱟᱭᱟ, ᱡᱚᱛᱚ ᱞᱮ ᱵᱟᱰᱟᱭᱟ ᱥᱚᱨᱠᱟᱨ ᱥᱚᱸᱜᱮ ᱪᱮᱫ ᱞᱮᱠᱟ ᱜᱟᱞᱢᱟᱨᱟᱣ ᱪᱟᱞᱟᱜ ᱠᱟᱱᱟ, ᱵᱟᱝ ᱪᱟᱞᱟᱜ ᱠᱟᱱᱟ, ᱡᱚᱛᱚ ᱞᱮ ᱵᱟᱰᱟᱭᱟ᱾ ᱮᱱᱛᱮ ᱱᱚᱣᱟ ᱱᱤᱛᱚᱜ ᱟᱞᱮ ᱵᱤᱵᱷᱨᱟᱱᱛᱤ ᱞᱟᱹᱜᱤᱫ ᱢᱤᱫᱴᱮᱱ ᱟᱞᱮ ᱢᱤᱫᱴᱮᱱ ᱚᱱᱠᱟᱱᱟᱜ ᱠᱟᱛᱷᱟ ᱵᱩᱡᱷᱟᱹᱜ ᱠᱟᱱᱟ᱾ ᱢᱮᱱᱠᱷᱟᱱ ᱵᱟᱫᱚᱞ ᱥᱮ ᱵᱤᱞᱤᱭᱟᱢ ᱴᱩᱰᱩ ᱞᱮ ᱱᱮᱦᱚᱨᱟᱭ ᱠᱟᱱᱟ, ᱥᱟᱹᱨᱤᱭᱟᱜ ᱞᱟᱹᱜᱤᱫ ᱠᱟᱹᱢᱤ ᱛᱟᱵᱚᱱ ᱯᱮ, ᱟᱨ ᱡᱚᱛᱚ ᱦᱚᱲ ᱠᱚᱲᱟ ᱡᱮᱢᱚᱱ ᱵᱟᱠᱚ ᱵᱟᱛᱚᱜ, ᱚᱱᱟ ᱩᱫᱽᱫᱮᱥᱥᱚ ᱛᱮ ᱠᱟᱹᱢᱤ ᱠᱟᱛᱮ ᱡᱚᱛᱚ ᱦᱚᱲ ᱠᱚᱲᱟ ᱠᱚ ᱢᱟᱱᱮ ᱟᱠᱚᱣᱟᱜ ᱚᱫᱷᱤᱠᱟᱨ ᱠᱷᱚᱱ ᱠᱚ ᱵᱟᱠᱚ ᱵᱚᱧᱪᱤᱛᱚᱜ, ᱚᱱᱟ ᱠᱟᱹᱢᱤ ᱯᱩᱨᱟᱹᱣ ᱡᱚᱲᱟ᱾ ᱟᱨ ᱱᱚᱝᱠᱟ ᱟᱹᱣᱲᱤ ᱥᱟᱹᱣᱲᱤ ᱟᱵᱩᱞ ᱛᱟᱵᱩᱞ ᱨᱚᱲ ᱠᱟᱛᱷᱟ ᱫᱚ ᱴᱷᱤᱠ ᱵᱟᱝ ᱦᱩᱭᱩᱜᱼᱟ᱾ ᱱᱚᱣᱟ ᱜᱮ ᱟᱞᱮ ᱱᱚᱣᱟ ᱚᱠᱟᱴᱟᱜ ᱯᱷᱟᱭᱤᱵᱷ ᱢᱤᱞᱤᱴᱮᱱᱥ ᱜᱨᱩᱯ ᱢᱟᱱᱮ ᱠᱳᱚᱨᱰᱤᱱᱮᱥᱚᱱ ᱠᱚᱢᱤᱴᱤ ᱠᱷᱚᱱ ᱚᱱᱟᱞᱮ ᱵᱤᱨᱳᱫᱷ ᱤᱫᱤ ᱠᱟᱱᱟ᱾ ᱱᱚᱣᱟ ᱠᱚᱢᱤᱴᱤ ᱫᱚ ᱠᱟᱹᱢᱤ ᱫᱚ ᱱᱚᱣᱟ ᱚᱠᱟ ᱫᱚ ᱥᱚᱨᱠᱟᱨᱟᱜ ᱯᱨᱟᱯᱯᱚ ᱠᱷᱚᱱ ᱛᱤᱱᱟᱹᱜ ᱫᱚ ᱠᱚᱲᱟ ᱠᱚ ᱵᱟᱫ ᱠᱟᱱ, ᱛᱮᱦᱮᱧ ᱱᱚᱣᱟ ᱪᱮᱛᱟᱱ ᱨᱮᱜᱮ ᱡᱟᱹᱥᱛᱤ ᱵᱟᱹᱲᱛᱤ ᱫᱚᱭ ᱠᱟᱹᱢᱤᱭᱟ᱾ ᱟᱨ ᱚᱱᱟ ᱠᱟᱹᱢᱤ ᱞᱟᱹᱜᱤᱫ ᱜᱮ ᱱᱚᱣᱟ ᱠᱚᱢᱤᱴᱤ ᱫᱚ ᱛᱮᱦᱮᱧ ᱵᱟᱸᱫᱷᱟᱣ ᱦᱩᱭ ᱠᱟᱱᱟ᱾ ᱱᱩᱠᱩ ᱴᱷᱮᱱ ᱠᱷᱚᱱ ᱟᱥ ᱵᱷᱚᱨᱥᱟ ᱫᱚ ᱟᱞᱮ ᱚᱠᱟᱴᱟᱜ ᱫᱚ AWDC ᱠᱷᱚᱱ ᱯᱮᱠᱮᱡᱽ ᱢᱮᱱᱟᱜ, ᱱᱚᱣᱟ ᱢᱟ ᱯᱚᱨᱡᱟᱭ ᱠᱨᱚᱢ ᱥᱮ ᱢᱤᱫᱴᱮᱱ ᱥᱤᱥᱴᱮᱢ ᱞᱮᱠᱟᱛᱮ ᱱᱚᱣᱟ ᱢᱟᱞᱮ ᱧᱟᱢ ᱜᱮᱭᱟ, ᱢᱮᱱᱠᱷᱟᱱ ᱟᱞᱮ ᱩᱪᱤᱛ ᱧᱟᱢᱚᱜ ᱫᱚ ᱢᱤᱫᱴᱮᱱ ᱥᱚᱨᱠᱟᱨ ᱴᱷᱮᱱ ᱱᱤᱨᱫᱷᱟᱨ ᱢᱮᱱᱟᱜᱼᱟ ᱛᱚ, ᱡᱮ ᱥᱚᱨᱠᱟᱨ ᱠᱷᱚᱱ ᱫᱚ ᱚᱠᱟᱴᱟᱜ ᱫᱚ ᱮᱠᱟᱞ ᱦᱤᱥᱟᱹᱵ ᱛᱮ 4 ᱞᱟᱠᱷ ᱴᱟᱠᱟᱭ ᱮᱢᱚᱜ ᱠᱟᱱ, ᱛᱮᱦᱮᱧ ᱚᱱᱟ ᱠᱷᱚᱱ ᱞᱮ ᱵᱚᱧᱪᱤᱛ ᱠᱟᱱᱟ᱾ ᱟᱨ ᱚᱠᱟ ᱫᱚ ᱢᱤᱫᱴᱮᱱ ᱥᱠᱚᱞᱟᱨᱥᱤᱯ ᱦᱤᱥᱟᱹᱵ ᱛᱮ ᱯᱨᱚᱛᱮᱠ ᱪᱟᱸᱫᱚ 6000 ᱠᱟᱛᱮ ᱮᱢᱚᱜ, ᱱᱚᱣᱟ ᱠᱷᱚᱱ ᱞᱮ ᱵᱚᱧᱪᱤᱛᱚᱜ ᱠᱟᱱᱟ᱾ ᱛᱮᱦᱮᱧ ᱚᱱᱟ ᱠᱚ ᱵᱚᱧᱪᱤᱛᱚᱜ, ᱡᱟᱛᱮ ᱟᱞᱚ ᱞᱮ ᱵᱚᱧᱪᱤᱛᱚᱜ, ᱚᱱᱟ ᱠᱷᱟᱹᱛᱤᱨ ᱛᱮ ᱛᱮᱦᱮᱧ ᱱᱚᱣᱟ ᱠᱚᱢᱤᱴᱤ ᱵᱟᱸᱫᱷᱟᱣ ᱦᱩᱭ ᱠᱟᱱᱟ᱾ ᱟᱨ ᱚᱱᱟ ᱤᱭᱟᱹᱛᱮ ᱛᱮᱦᱮᱧ ᱱᱚᱣᱟ ᱠᱚᱢᱤᱴᱤ ᱫᱚ ᱚᱱᱟ ᱨᱮᱜᱮ ᱪᱟᱞᱟᱣ ᱵᱮᱱᱟᱣᱟ ᱛᱮᱦᱮᱧ ᱠᱷᱚᱱ ᱠᱟᱱᱟ᱾ ᱟᱨ ᱠᱟᱣᱩᱱᱥᱤᱞ ᱠᱷᱚᱱ ᱧᱟᱢᱚᱜ, ᱱᱚᱣᱟ ᱢᱟ ᱢᱤᱫᱴᱮᱡ ᱡᱟᱹᱛ ᱨᱮ ᱢᱤᱫᱴᱮᱱ ᱰᱮᱵᱷᱞᱚᱯᱢᱮᱱᱴ ᱠᱟᱣᱩᱱᱥᱤᱞ ᱠᱟᱱ ᱤᱭᱟᱹ ᱛᱮᱢᱟ ᱛᱮᱦᱮᱧ ᱱᱚᱣᱟ ᱨᱮᱭᱟᱜ ᱢᱟ ᱥᱤᱥᱴᱮᱢ ᱢᱤᱫᱴᱮᱡ ᱢᱮᱱᱟᱜᱼᱟ, ᱚᱱᱟ ᱥᱤᱥᱴᱮᱢ ᱞᱮᱠᱟᱛᱮ ᱚᱠᱟᱴᱟᱜ ᱧᱟᱢᱚᱜ ᱡᱤᱱᱤᱥ, ᱚᱱᱟ ᱫᱚᱞᱮ ᱧᱟᱢ ᱜᱮᱭᱟ᱾ ᱚᱱᱟ ᱢᱟ ᱯᱩᱨᱟᱹ ᱟᱥᱟᱵᱟᱫᱤ ᱜᱮᱭᱟ᱾ ᱱᱚᱣᱟ ᱫᱚ ᱱᱤᱛ ᱫᱷᱟᱹᱵᱤᱡ ᱛᱮ ᱵᱟᱞᱮ ᱯᱷᱤᱠᱥ ᱠᱟᱜᱼᱟ᱾ ᱱᱚᱣᱟ ᱫᱚ ᱡᱚᱠᱷᱚᱱ ᱞᱮ ᱯᱷᱤᱠᱥᱟ, ᱟᱨᱦᱚᱸ ᱞᱮ ᱵᱟᱲᱟᱭ ᱫᱟᱲᱮᱭᱟᱜᱼᱟ ᱪᱮᱫ ᱠᱟᱱᱟ᱾ ᱱᱚᱣᱟ ᱛᱮᱦᱮᱧ ᱠᱚᱢᱤᱴᱤ ᱨᱮᱭᱟᱜ ᱢᱤᱫᱴᱮᱡ ᱧᱩᱛᱩᱢ ᱞᱮ ᱵᱟᱸᱫᱷᱟᱣ ᱠᱮᱫᱟ, ᱱᱤᱨᱫᱷᱟᱨᱚᱱ ᱠᱮᱫᱟᱞᱮ᱾ ᱟᱨ ᱛᱮᱦᱮᱧ ᱱᱚᱣᱟ ᱠᱚᱢᱤᱴᱤ ᱜᱮ ᱛᱤᱱᱟᱹᱜ ᱫᱚ ᱥᱚᱨᱠᱟᱨᱟᱜ ᱱᱚᱛᱷᱤ ᱯᱚᱛᱨᱤ ᱠᱷᱚᱡ, ᱵᱷᱮᱨᱤᱯᱷᱤᱠᱮᱥᱚᱱ ᱠᱷᱚᱡ ᱠᱚ, ᱵᱷᱮᱨᱤᱯᱷᱤᱠᱮᱥᱚᱱ ᱦᱩᱭ ᱠᱟᱛᱮ ᱨᱮᱦᱚᱸ ᱥᱴᱟᱭᱯᱮᱱᱰ ᱠᱷᱚᱡ ᱮᱦᱚᱵ ᱠᱟᱛᱮ ᱚᱠᱟᱴᱟᱜ ᱫᱚ ᱮᱠᱟᱞᱤᱱ ᱯᱚᱭᱥᱟ 4 ᱞᱟᱠᱷ ᱧᱟᱢᱚᱜ, ᱚᱱᱟ ᱠᱷᱚᱡ ᱵᱚᱧᱪᱤᱛ ᱠᱟᱱ, ᱛᱮᱦᱮᱧ ᱚᱱᱟ ᱟᱹᱫᱟᱹᱭ ᱞᱟᱹᱜᱤᱫ ᱛᱮᱦᱮᱧ ᱱᱚᱣᱟ ᱠᱚᱢᱤᱴᱤ ᱵᱟᱸᱫᱷᱟᱣ ᱦᱩᱭ ᱠᱟᱱᱟ᱾ ᱟᱨ ᱱᱚᱣᱟ ᱠᱚᱢᱤᱴᱤ ᱜᱮ ᱱᱤᱛᱚᱜ ᱯᱚᱨᱤᱪᱟᱞᱚᱱᱟᱭᱟᱭ᱾ ᱱᱚᱣᱟ ᱠᱟᱹᱢᱤ ᱟᱹᱣᱨᱤ ᱯᱩᱨᱟᱹᱣ ᱦᱟᱹᱵᱤᱡ ᱱᱚᱣᱟ ᱠᱚᱢᱤᱴᱤ ᱫᱚ ᱞᱟᱹᱜᱩ ᱜᱮ ᱛᱟᱦᱮᱱᱚᱜᱼᱟ᱾ ᱟᱞᱮ ᱱᱚᱣᱟ ᱠᱚᱜᱮ ᱵᱚᱧᱪᱤᱛ ᱫᱚ ᱢᱮᱱᱟᱜ ᱞᱮᱭᱟ᱾ ᱛᱮᱦᱮᱧ ᱥᱴᱟᱭᱯᱮᱱᱰ ᱫᱤᱱ, ᱥᱴᱟᱭᱯᱮᱱᱰ ᱵᱟᱞᱮ ᱧᱟᱢ ᱠᱟᱜᱼᱟ᱾ ᱱᱚᱜᱼᱚᱭ ᱛᱮᱦᱮᱧ 12 ᱵᱚᱪᱷᱚᱨ ᱦᱩᱭᱩᱜ ᱠᱟᱱᱟ ᱦᱟᱸᱜ, 11 ᱵᱚᱪᱷᱚᱨ ᱯᱟᱨᱚᱢᱚᱜ ᱠᱟᱱᱟ, 12 ᱵᱚᱪᱷᱚᱨ ᱥᱮᱫ ᱪᱟᱞᱟᱜ ᱠᱟᱱᱟ, ᱥᱴᱟᱭᱯᱮᱱᱰ ᱵᱟᱞᱮ ᱧᱟᱢ ᱠᱟᱜᱼᱟ᱾ ᱥᱟᱶᱛᱮ ᱛᱮᱦᱮᱧ ᱚᱠᱟᱴᱟᱜ ᱫᱚ ᱟᱞᱮᱭᱟᱜ ᱩᱪᱤᱛ ᱧᱟᱢᱚᱜᱼᱟ ᱮᱠᱟᱞᱤᱱ ᱦᱤᱥᱟᱹᱵ ᱛᱮ 4 ᱞᱟᱠᱷ ᱴᱟᱠᱟ, ᱱᱚᱣᱟ ᱠᱷᱚᱡ ᱦᱚᱸ ᱟᱞᱮ ᱵᱚᱧᱪᱤᱛ ᱠᱟᱱᱟ᱾ ᱛᱚ ᱱᱚᱜᱼᱚ ᱱᱚᱣᱟ ᱠᱚ ᱵᱤᱥᱚᱭ ᱛᱮᱜᱮ ᱛᱮᱦᱮᱧ ᱟᱞᱮ ᱱᱚᱣᱟ ᱫᱩᱯᱲᱩᱵ ᱞᱮ ᱫᱚᱦᱚ ᱞᱮᱫᱼᱟ᱾ ᱛᱤᱱᱟᱹᱜ ᱜᱟᱱ ᱠᱮᱰᱟᱨᱥ ᱢᱮᱱᱟᱜ ᱯᱮᱭᱟ ᱡᱟᱦᱟᱸᱭ ᱯᱮ ᱵᱚᱧᱪᱤᱛ ᱠᱟᱱ ᱫᱚ? ᱟᱞᱮ ᱢᱚᱬᱮ ᱜᱚᱴᱮᱡ ᱥᱚᱝᱜᱚᱴᱷᱚᱱ, ᱚᱠᱟ ᱫᱚ ᱱᱤᱛᱚᱜ ᱛᱷᱚᱲᱟ ᱰᱤᱯᱷᱮᱠᱴ ᱦᱩᱭ ᱠᱟᱱ ᱤᱭᱟᱹᱛᱮ ᱟᱴᱴᱤ ᱦᱩᱭ ᱨᱚᱲᱚᱜᱚᱜ ᱠᱟᱱᱟ᱾ ᱛᱮᱦᱮᱧ ᱚᱱᱟ ᱟᱴᱴᱤ ᱥᱚᱝᱜᱚᱴᱷᱚᱱ ᱨᱮᱱ 1500 ᱥᱮ 1600 ᱜᱟᱱ ᱠᱚᱲᱟ ᱢᱮᱱᱟᱜ ᱞᱮᱭᱟ, ᱢᱮᱱᱠᱷᱟᱱ ᱡᱚᱛᱚ ᱱᱚᱛᱷᱤ ᱯᱚᱛᱨᱚ ᱥᱚᱨᱠᱟᱨᱟᱜ ᱦᱟᱛ ᱨᱮ ᱢᱮᱱᱟᱜᱼᱟ᱾ ᱟᱨ ᱟᱞᱮ ᱱᱚᱣᱟ ᱜᱮ ᱢᱤᱫᱴᱮᱱ ᱰᱤᱢᱟᱱᱰ ᱞᱮ ᱫᱚᱦᱚᱭᱟ ᱥᱚᱨᱠᱟᱨ ᱴᱷᱮᱱ, ᱛᱤᱱᱟᱹᱜ ᱫᱚ ᱟᱞᱮ ᱵᱷᱮᱨᱤᱯᱷᱤᱠᱮᱥᱚᱱ ᱠᱚᱲᱟ ᱥᱚᱨᱠᱟᱨᱟᱜ ᱦᱟᱛ ᱨᱮ ᱱᱚᱛᱷᱤ ᱯᱚᱛᱨᱚ ᱢᱮᱱᱟᱜ, ᱡᱟᱛᱮ ᱩᱱᱠᱩ ᱱᱚᱛᱷᱤ ᱯᱚᱛᱨᱚ ᱢᱮᱱᱟᱜ ᱦᱚᱲ ᱥᱮ ᱩᱱᱠᱩ ᱠᱚᱲᱟ ᱡᱟᱛᱮ ᱟᱠᱚᱣᱟᱜ ᱯᱨᱟᱯᱯᱚ ᱠᱷᱚᱱ ᱡᱟᱛᱮ ᱟᱞᱚ ᱠᱚ ᱵᱚᱧᱪᱤᱛᱚᱜ, ᱩᱪᱤᱛ ᱡᱟᱛᱮ ᱠᱚ ᱧᱟᱢ, ᱚᱱᱟᱜᱮ ᱟᱞᱮ ᱥᱚᱨᱠᱟᱨ ᱴᱷᱮᱱ ᱡᱟᱣᱜᱮ ᱫᱟᱹᱵᱤ ᱞᱮ ᱫᱚᱦᱚ ᱟᱹᱜᱩ ᱟᱠᱟᱫᱼᱟ᱾ Assam Focus.